ᱦᱮᱡ ᱮᱱᱟᱭ᱾ ᱮ ᱠᱟᱹᱞᱩ, ᱠᱟᱹᱞᱩ ᱫᱚ ᱪᱤᱞᱤ ᱛᱮᱭᱟᱨ ᱟᱠᱟᱱᱟ? ᱢᱟᱢᱚ, ᱵᱟᱪᱟ ᱠᱟᱹᱞᱩ᱾ ᱠᱟᱹᱞᱩ ᱫᱚ ᱢᱟᱢᱚ ᱛᱮᱭᱟᱨ ᱮᱱᱟᱭ᱾ बाल कलर हुआ। ᱟᱨ ᱚᱡᱽᱨᱟᱭᱮᱱᱟᱭ ᱠᱟᱹᱞᱩ᱾ ᱥᱟᱱᱟᱢ ᱠᱚᱜᱮ ᱡᱚᱦᱟᱨ᱾ ᱱᱤᱛᱚᱜ ᱤᱵᱷᱤᱱᱤᱝ ᱴᱟᱭᱤᱢ ᱦᱩᱭᱩᱜ ᱠᱟᱱᱟ ᱟᱨ ᱱᱚᱰᱮ ᱞᱮ ᱫᱩᱲᱩᱵ ᱟᱠᱟᱱᱟ, ᱥᱮ ᱱᱚᱰᱮ ᱠᱷᱚᱱᱟᱜ ᱞᱮ ᱧᱮᱞᱮᱫ ᱠᱚᱣᱟ ᱱᱟᱹᱱᱤ ᱠᱚ᱾ ᱟᱨ ᱱᱚᱛᱮ ᱨᱮ ᱟᱭᱳ ᱦᱚᱸ ᱧᱮᱞᱮᱫ ᱠᱚᱣᱟᱭ ᱥᱮ, ᱡᱚᱛᱚ ᱞᱮ ᱛᱤᱸᱜᱩ ᱠᱟᱛᱮ ᱞᱮ ᱠᱚᱭᱚᱜ ᱟᱠᱟᱫ ᱠᱚᱣᱟ᱾ ᱤᱧ ᱫᱩᱧ ᱫᱩᱲᱩᱵ ᱟᱠᱟᱱᱟ, ᱠᱤᱱ ᱛᱤᱸᱜᱩ ᱟᱠᱟᱱᱟ᱾ ᱱᱟᱹᱱᱤ ᱛᱮᱭᱟᱨ ᱮᱱᱟ ᱢᱮᱱᱮᱫᱼᱟ᱾ Hello, hello guys. ᱱᱚᱰᱮ ᱠᱷᱚᱱ ᱞᱮ ᱠᱚᱭᱚᱜ ᱟᱠᱟᱫ ᱠᱚᱣᱟ ᱡᱚᱛᱚ ᱦᱚᱲ᱾ Hello guys, hello. ᱯᱷᱩᱨᱛᱤ ᱛᱟᱞᱮ ᱢᱟᱢᱚ ᱟᱭᱳ ᱛᱮᱭᱟᱨ ᱮᱱᱟᱭ᱾ ᱮ ᱢᱟᱢᱚ ᱟᱭᱳ᱾ ᱢᱟᱢᱚ ᱟᱭᱳ ᱛᱮᱭᱟᱨ ᱮᱱᱟᱭ᱾ ᱢᱟᱢᱚ ᱟᱭᱳ᱾ ᱵᱟᱪᱪᱟ᱾ ᱟᱨ ᱩᱱᱠᱩ ᱫᱚ ᱪᱤᱞᱤ? ᱜᱚᱲᱚᱢ ᱠᱚᱲᱟ, ᱜᱚᱲᱚᱢ ᱠᱩᱲᱤ ᱛᱟᱭ᱾ ᱟᱨ ᱢᱟᱢᱚ ᱟᱭᱳ ᱛᱤᱱᱟᱹᱜ ᱠᱚ ᱡᱚᱛᱚᱱᱟᱭ ᱥᱮ᱾ उधर में तो एक बच्चा घुस रहा है साला। ᱢᱟᱢᱚ ᱟᱭᱳ ᱫᱚ ᱫᱚᱢᱮ ᱠᱚ ᱫᱩᱞᱟᱹᱲᱟ᱾ ᱦᱚᱲ ᱦᱚᱸ ᱯᱟᱞᱮ ᱩᱱᱟᱹᱜ ᱵᱟᱠᱚ ᱡᱚᱛᱚᱱ ᱠᱚᱣᱟ, ᱥᱮᱛᱟ ᱯᱩᱥᱤ ᱩᱱᱟᱹᱜ ᱠᱚ ᱫᱩᱞᱟᱹᱲᱟ᱾ ᱮ ᱯᱩᱨᱛᱤ, ᱯᱩᱨᱛᱤ᱾ ᱮ ᱯᱩᱨᱛᱤ, आइसक्रीम वाला ᱯᱩᱨᱛᱤ᱾ ᱮ ᱯᱩᱨᱛᱤ᱾ ᱟᱨ ᱟᱡ ᱟᱭᱳ ᱫᱚ ᱦᱟᱱᱛᱮ ᱨᱮ ᱢᱮᱱᱟᱭᱟ᱾ ᱚᱠᱟᱭᱮᱱᱟᱭ ᱟᱡ ᱟᱭᱳ? ᱚᱱᱛᱮ ᱨᱮ ᱢᱮᱱᱟᱭᱟ᱾ ᱚᱱᱟ ᱜᱟᱡᱟᱲ ᱨᱮ ᱢᱮᱱᱟᱭᱟ ᱚᱸᱰᱮ᱾ ᱚᱸᱰᱮ ᱠᱩᱢᱵᱟᱹ ᱞᱮᱠᱟ ᱧᱮᱞᱚᱜ ᱠᱟᱱ ᱫᱚ ᱚᱸᱰᱮ᱾ ᱟᱨ ᱱᱩᱭ ᱫᱚ ᱢᱟᱢᱚ ᱟᱭᱳ᱾ ᱯᱷᱩᱨᱛᱤ ᱜᱤᱫᱽᱨᱟᱹ ᱠᱚ ᱠᱟᱹᱞᱤ ᱫᱚ, ᱠᱟᱹᱞᱤ ᱨᱮᱱ ᱜᱤᱫᱽᱨᱟᱹ ᱠᱟᱱᱟ ᱠᱚ᱾ ᱯᱷᱩᱨᱛᱤ ᱛᱤᱱᱟᱹᱜ ᱡᱚᱛᱚᱱᱮᱫ ᱠᱚ ᱡᱟᱱᱟᱭ᱾ ᱮ ᱠᱟᱹᱞᱩ, ᱠᱟᱹᱞᱩ ᱫᱚ ᱪᱤᱞᱤ ᱛᱮᱭᱟᱨ ᱟᱠᱟᱱᱟ? ᱢᱟᱢᱚ, ᱵᱟᱪᱟ ᱠᱟᱹᱞᱩ᱾ ᱠᱟᱹᱞᱩ ᱫᱚ ᱢᱟᱢᱚ ᱛᱮᱭᱟᱨ ᱮᱱᱟᱭ᱾ बाल कलर हुआ। ᱟᱨ ᱚᱡᱽᱨᱟᱭᱮᱱᱟᱭ ᱠᱟᱹᱞᱩ᱾ ᱡᱚᱢ ᱵᱟᱭ ᱡᱚᱢᱟ, ᱯᱷᱩᱨᱛᱤ ᱧᱮᱞᱮ ᱢᱮᱥᱮ᱾ ᱢᱟᱢᱚ ᱟᱭᱳ ᱛᱮᱭᱟᱨ, ᱢᱟᱢᱚ ᱟᱭᱳ ᱨᱟᱹᱥᱠᱟᱹ ᱫᱚ ᱪᱮᱫ? पीछे में क्या हो रहा है? बच्चा ठू लात मार रहा। ᱥᱟᱨ ᱱᱟᱹᱱᱤ ᱵᱟᱱ ᱜᱮᱭᱟ ᱱᱟ᱾ अरे कल्लू आ गया, कल्लू। ᱠᱟᱹᱞᱩ ᱛᱟᱞᱮ ᱢᱟᱢᱚ ᱛᱮᱭᱟᱨ ᱟᱠᱟᱱᱟ ᱱᱤᱛᱚᱜ ᱨᱮ᱾ हट, कैसा बोलता है? मामा बन गया कल्लू। मामा कल्लू, मामा कल्लू, मामा कल्लू है। कल्लू, कल्लू। ᱟᱡ ᱫᱚ ᱵᱟᱭ ᱧᱮᱞ ᱠᱟᱜ, ᱟᱡ ᱨᱮᱱ ᱜᱤᱫᱽᱨᱟᱹ ᱠᱟᱱᱟ ᱠᱚ᱾ ᱜᱤᱫᱽᱨᱟᱹ ᱟᱭᱳ ᱟᱠᱟᱱᱟ, ᱡᱚᱛᱚᱱ ᱜᱮ ᱟᱹᱣᱨᱤ ᱪᱮᱫᱚᱜ ᱟᱭ ᱠᱟᱹᱞᱤ᱾ ᱠᱚᱭᱚᱜ ᱟᱠᱟᱫ ᱰᱷᱮᱨ, ᱟᱨ ᱱᱚᱰᱮ ᱱᱩᱠᱩ ᱠᱚ ᱧᱮᱞ ᱠᱟᱱᱟ᱾ ᱢᱟᱢᱚ ᱠᱚ, ᱱᱟᱹᱱᱤ ᱠᱚ᱾ ᱟᱨ ᱱᱤᱛ ᱫᱚ ᱦᱤᱡᱩᱜ ᱠᱟᱱᱟ ᱱᱤᱛᱚᱜ ᱫᱚ᱾ ᱟᱨ ᱢᱤᱫᱴᱮᱱ ᱦᱚᱸ ᱵᱟᱭ ᱧᱮᱞᱚᱜ ᱠᱟᱱ ᱫᱚ᱾ ᱮᱠᱞᱟᱭᱮᱱᱟᱭ᱾ ᱟᱹᱱᱤ ᱨᱮ ᱯᱚᱨᱚ ᱯᱟᱱᱛᱮ ᱠᱚ ᱚᱰᱚᱠᱚᱜ ᱠᱟᱱᱟ ᱜᱟᱡᱟᱲ ᱥᱮᱫ ᱠᱷᱚᱱ, ᱠᱟᱹᱞᱤ ᱦᱚᱸ ᱱᱤᱛ ᱨᱮ᱾ ᱟᱹᱱᱤ ᱨᱮ ᱜᱤᱫᱽᱨᱟᱹ ᱠᱟᱱᱟ ᱠᱚ᱾ ᱟᱨ ᱱᱩᱭ ᱜᱤᱫᱽᱨᱟᱹ ᱢᱮᱱᱟᱜ ᱠᱚᱫᱚ, ᱱᱩᱭ ᱫᱚ ᱢᱟᱢᱚ ᱟᱭᱳ ᱠᱟᱱᱟᱭ, ᱱᱩᱭ ᱫᱚ ᱢᱟᱢᱚ ᱠᱟᱱᱟᱭ᱾ ᱵᱟᱪᱮ ᱠᱟᱹᱞᱩ, ᱢᱟᱢᱚᱢ ᱛᱮᱭᱟᱨᱮᱱᱟ ᱥᱮ? ᱮ ᱠᱟᱹᱞᱩ, ᱢᱟᱢᱚ ᱛᱮᱭᱟᱨᱮᱱᱟᱢ ᱥᱮ? देख रहा फोन में। देख रहा फोन में। ᱟᱨ ᱱᱚᱛᱮ ᱨᱮ ᱥᱤᱢ᱾ ᱱᱩᱠᱩ ᱱᱚᱰᱮ ᱨᱮᱱ ᱥᱮᱛᱟ ᱠᱚᱫᱚ ᱵᱟᱠᱚ ᱪᱮᱠᱟ ᱠᱚᱣᱟ, ᱞᱮᱠᱤᱱ ᱮᱴᱟᱜ ᱠᱚᱫᱚ डर के भाग गया। ᱜᱮᱨ ᱠᱚᱣᱟ ᱠᱚ, ᱡᱚᱢ ᱤᱫᱤ ᱠᱚᱣᱟ ᱠᱚ᱾ ᱚᱱᱛᱮ ᱫᱟᱹᱲ ᱠᱮᱜᱼᱟ ᱠᱟᱹᱞᱩ᱾ क्या टॉमी लेगा? ᱟᱨ ᱱᱩᱠᱩ ᱵᱟᱠᱚ ᱵᱚᱛᱚᱨᱚᱜᱼᱟ᱾ भयंकर के लिए। ᱯᱟᱸᱡᱟ ᱠᱟᱜ ᱠᱚ ᱩᱱᱠᱩ ᱪᱮᱫ ᱞᱮᱠᱟ ᱩᱱᱠᱩ ᱯᱟᱸᱡᱟᱭᱮᱫ ᱠᱚᱣᱟᱹᱧ᱾ ᱱᱟᱹᱱᱤ ᱴᱷᱮᱡ ᱠᱷᱚᱡ ᱟᱲᱟᱜᱚᱜᱼᱟᱭ ᱛᱚᱵᱮ ᱨᱮ ᱥᱮᱫ ᱫᱚ᱾ ᱵᱟᱠᱚ ᱟᱲᱟᱜᱚᱜᱼᱟ, ᱱᱟᱹᱱᱤ ᱠᱟᱱᱟᱭ ᱥᱮ᱾ ᱱᱩᱠᱩ ᱡᱩᱢᱲᱤ ᱧᱮᱞ ᱠᱚᱢ, ᱱᱩᱠᱩ ᱡᱩᱢᱲᱤ᱾ ᱡᱮᱠᱷᱮᱱ ᱡᱩᱢᱲᱤ ᱜᱤᱫᱽᱨᱟᱹ᱾ ᱩᱱᱠᱩ, ᱩᱱᱠᱩ᱾ ᱟᱡ ᱟᱭᱳ ᱞᱮᱠᱟ ᱜᱮ ᱵᱟᱠᱚ ᱧᱮᱞᱚᱜ ᱠᱟᱱᱟ, ᱡᱚᱛᱚ ᱟᱞᱜᱟ ᱟᱞᱜᱟ ᱵᱷᱩᱨᱟ ᱵᱷᱩᱨᱟᱭᱮᱱᱟ ᱠᱚ᱾ ᱵᱟᱨᱭᱟ ᱦᱟᱞᱠᱟ ᱵᱷᱩᱨᱟ, ᱢᱤᱫᱴᱤᱡ ᱯᱩᱨᱟ ᱵᱷᱩᱨᱟ ᱟᱨ ᱢᱤᱫᱴᱤᱡ ᱫᱚ ᱠᱟᱞᱟ ᱟᱨ ᱢᱤᱫᱴᱤᱡ ᱫᱚ पहले तो मूर्ति का इतना ज़्यादा बच्चा था और अभी टॉमी का। ᱱᱩᱠᱤᱱ ᱥᱟᱺᱰᱤ ᱩᱭᱩᱢ ᱵᱟᱲᱟᱭᱟ ᱠᱤᱱ, ᱱᱩᱠᱤᱱ ᱵᱟᱹᱠᱤᱱ ᱵᱚᱛᱚᱨᱚᱜᱼᱟ᱾ ᱪᱟᱞᱟᱜ ᱠᱟᱱᱟ ᱠᱚ ᱱᱤᱛᱚᱜ᱾ ᱢᱟᱢᱚ ᱟᱭᱳ ᱠᱟᱱ ᱫᱚᱭ, ᱵᱟᱭ ᱡᱚᱛᱚᱱ ᱠᱚᱣᱟ᱾ ᱢᱟᱢᱚ ᱟᱭᱳ ᱫᱚ ᱵᱟᱪᱮ ᱯᱩᱨᱛᱤ᱾ ᱤᱧ ᱠᱟᱞᱜᱮ ᱨᱮᱱ ᱜᱤᱫᱽᱨᱟᱹ ᱵᱟᱹᱧ ᱡᱚᱛᱚᱱᱮᱫ ᱠᱚᱣᱟ᱾ ᱜᱤᱫᱽᱨᱟᱹ ᱡᱚᱦᱚᱜ ᱚᱠᱚᱭ ᱦᱟᱨᱟ ᱠᱩᱲᱤ ᱠᱚ ᱨᱩᱭᱩᱜᱼᱟ ᱪᱮᱛᱟᱱ ᱠᱷᱚᱱ᱾ ᱵᱚᱞᱚᱭᱮᱱᱟ ᱚᱲᱟᱜ᱾ ᱪᱚᱞᱚ, ᱛᱤᱱᱟᱹᱜ ᱮᱢ ᱧᱮᱞ ᱠᱚᱣᱟ ᱥᱟᱨᱟᱫᱤᱱ᱾ ᱥᱟᱹᱲᱤ ᱯᱚᱲᱮᱜᱟ᱾ ᱠᱚ ᱜᱮ ᱡᱚᱦᱟᱨ᱾ ᱟᱨ ᱛᱮᱦᱮᱧ ᱫᱚ ᱫᱚᱥᱟᱨ ᱫᱤᱱ ᱠᱟᱱᱟ, ᱚᱸᱰᱮ ᱠᱷᱚᱱ ᱪᱟᱸᱫᱚ ᱨᱟᱠᱟᱵ ᱠᱟᱱᱟᱭ ᱜᱟᱛᱮ ᱠᱚ ᱥᱮ᱾ ᱟᱨ ᱦᱚᱞᱟ ᱫᱚ ᱦᱩᱭᱩᱜ ᱠᱟᱱᱟ ᱵᱷᱤᱰᱤᱭᱳ ᱵᱟᱹᱧ ᱢᱩᱪᱟᱹᱫ ᱞᱮᱫᱼᱟ ᱥᱮ᱾ ᱟᱨ ᱱᱚᱛᱮ ᱨᱮ ᱪᱮᱬᱮ ᱠᱚᱠᱚ ᱩᱰᱟᱹᱣ ᱵᱟᱲᱟᱭ ᱠᱟᱱᱟ, ᱟᱹᱰᱤ ᱪᱮᱦᱨᱟ ᱠᱚ ᱧᱮᱞᱚᱜ ᱠᱟᱱᱟ᱾ ᱟᱨ ᱱᱚᱛᱮᱧ ᱦᱮᱡ ᱟᱠᱟᱱᱟ ᱥᱮ, ᱪᱮᱛᱟᱱ ᱥᱮᱫ ᱨᱟᱠᱟᱵ ᱞᱮᱱᱟ, ᱟᱫᱚ ᱞᱟᱛᱟᱨ ᱨᱮ ᱫᱟᱠᱟᱧ ᱪᱚᱸᱫᱟ ᱟᱠᱟᱫᱼᱟ ᱟᱨ ᱩᱛᱩ ᱱᱟ ᱨᱩᱴᱤ ᱠᱚ ᱤᱥᱤᱱ ᱦᱩᱭᱩᱜᱼᱟ ᱞᱟᱛᱟᱨ ᱟᱬᱜᱚ ᱠᱟᱛᱮ᱾ ᱟᱨ ᱦᱩᱭᱱᱟ ᱛᱚ 10-15 ᱢᱤᱱᱤᱴ ᱛᱷᱚᱲᱟ ᱥᱟ ᱥᱳᱥᱟᱭᱴᱤ ᱪᱮᱫ ᱞᱮᱠᱟ ᱪᱚᱧ ᱵᱩᱡᱟ, ᱚᱱᱟ ᱜᱮ ᱛᱟᱦᱮᱸ ᱱᱚᱛᱮ ᱦᱮᱡ ᱟᱠᱟᱱᱟ ᱜᱟᱛᱮ ᱨᱮ᱾ ᱟᱫᱚ ᱫᱟᱠᱟ ᱪᱚᱸᱫᱟ ᱠᱟᱛᱮ ᱟᱨ ᱱᱤᱛᱚᱜ 6ᱴᱟ ᱯᱟᱞᱮ ᱥᱟᱰᱮ ᱞᱟᱹᱜᱤᱫ ᱦᱮᱸ ᱥᱮ᱾ 5 ᱵᱟᱡᱮ ᱨᱮ ᱵᱮᱨᱮᱫ ᱠᱟᱱᱟ᱾ ᱪᱚᱞᱚ ᱱᱤᱛᱚᱜ ᱫᱟᱠᱟ ᱛᱤᱧ ᱯᱟᱞᱮ ᱤᱥᱤᱱᱚᱜ ᱠᱟᱱᱟ, ᱱᱤᱛᱚᱜ ᱟᱴᱟ ᱠᱚ ᱥᱤᱯᱤ ᱦᱩᱭᱩᱜᱼᱟ, ᱯᱷᱤᱨ ᱥᱚᱵᱽᱡᱤ ᱠᱚ ᱵᱮᱱᱟᱣ ᱦᱩᱭᱩᱜᱼᱟ᱾ ᱩᱥᱠᱮ ᱵᱟᱫ ᱠᱟᱹᱢᱤ ᱱᱟᱭ ᱪᱟᱞᱟᱜᱼᱟ ᱥᱮ ᱦᱚᱨᱚᱵᱚᱨᱚᱜᱼᱟᱭ ᱵᱟᱠᱷᱟᱱ᱾ ᱟᱨ ᱱᱚᱜᱼᱚᱭ ᱛᱟᱹᱨᱤ ᱦᱮᱸ ᱥᱮ ᱱᱚᱰᱮ ᱪᱟᱸᱫᱚ ᱨᱟᱠᱟᱵ ᱠᱟᱱᱟ ᱜᱟᱛᱮ ᱠᱚ, ᱱᱚᱰᱮ ᱠᱷᱚᱱ ᱧᱮᱞᱚᱜᱼᱟᱭ ᱡᱷᱤᱨᱤ ᱡᱷᱤᱨᱤ ᱟᱹᱰᱤ ᱠᱟᱹᱴᱤᱡ ᱠᱟᱹᱴᱤᱡ ᱧᱮᱞᱚᱜ ᱠᱟᱱᱟ᱾ ᱪᱮᱬᱮ ᱨᱟᱜᱮᱜᱼᱟᱭ, ᱪᱤᱞᱤ ᱪᱮᱬᱮ ᱪᱚ᱾ ᱱᱤᱛᱚᱜ ᱫᱚ ᱪᱮᱬᱮ ᱠᱚ ᱫᱚᱢᱮ ᱠᱚ ᱨᱟᱜᱟ᱾ ᱱᱩᱠᱩ ᱩᱱᱠᱩ ᱪᱮᱫ ᱞᱮᱠᱟ ᱠᱚ ᱩᱰᱟᱹᱣ ᱵᱟᱲᱟᱭ ᱠᱟᱱᱟ ᱠᱚ᱾ ᱦᱟᱹᱱᱠᱩ ᱛᱟᱹᱨᱤ, ᱦᱟᱹᱱᱠᱩ, ᱦᱟᱹᱱᱠᱩ᱾ ᱢᱤᱴᱷᱩ ᱠᱚ, ᱦᱟᱹᱱᱤ ᱢᱤᱴᱷᱩ ᱩᱰᱟᱹᱣ ᱵᱟᱲᱟᱭ ᱠᱟᱱᱟ ᱱᱤᱛᱚᱜ ᱨᱮ᱾ ᱟᱨ ᱦᱟᱹᱱᱤ ᱢᱤᱫᱴᱤᱡ ᱪᱤᱞᱤ ᱪᱮᱬᱮ ᱩᱰᱟᱹᱜ ᱠᱟᱱᱟ ᱱᱤᱛᱚᱜ ᱨᱮ᱾ ᱦᱟᱹᱱᱤ᱾ ᱱᱩᱠᱩ ᱪᱤᱞᱤ ᱪᱮᱬᱮ ᱠᱚᱠᱚ, ᱱᱩᱠᱩ ᱫᱚᱢᱮ ᱠᱚ ᱩᱰᱟᱹᱜᱼᱟ ᱥᱮᱛᱟᱜ ᱵᱮᱲᱟ ᱫᱚ᱾ ᱟᱨᱟᱜ ᱜᱮ ᱧᱮᱞᱚᱜ ᱠᱟᱱᱟ ᱥᱮᱛᱟᱜ ᱨᱮᱫᱚ, ᱟᱹᱰᱤ ᱪᱮᱦᱨᱟ ᱧᱮᱞᱚᱜᱼᱟ ᱱᱚᱰᱮ ᱠᱷᱚᱱ ᱟᱨᱟᱜ ᱟᱨᱟᱜ ᱜᱮ᱾ ᱟᱹᱰᱤ ᱥᱟᱺᱜᱤᱧ ᱮᱢ ᱢᱮᱱᱟ᱾ ᱟᱨ ᱚᱱᱟ ᱫᱚ ᱨᱚᱦᱚᱲ ᱢᱩᱱᱜᱟᱹ ᱫᱟᱨᱮ ᱠᱚ ᱯᱩᱨᱟᱹ ᱞᱮ ᱢᱟᱜ ᱪᱟᱵᱟ ᱠᱮᱜᱼᱟ᱾ ᱚᱸᱰᱮᱱᱟᱜ ᱠᱟᱹᱴᱤᱡ ᱫᱷᱟᱨᱟ ᱥᱟᱨᱮᱡ ᱟᱠᱟᱱᱟ᱾ ᱦᱳᱭ, ᱚᱱᱟ ᱫᱚ ᱴᱤᱡ ᱰᱚᱲᱮᱡ ᱢᱮᱱᱟᱭᱟ ᱩᱱᱤ ᱛᱟᱹᱨᱤᱡ᱾ ᱟᱹᱰᱤ ᱨᱟᱜᱮ ᱩᱱᱤ ᱛᱟᱹᱨᱤᱡ᱾ ᱮᱠᱞᱟ ᱜᱮ ᱚᱱᱟ ᱞᱟᱝ ᱨᱟᱜ᱾ ᱟᱹᱰᱤ ᱥᱟᱺᱜᱤᱧ ᱨᱮ ᱢᱮᱱᱟᱭᱟ᱾ ᱦᱟᱹᱱᱤ ᱪᱮᱬᱮ ᱩᱰᱟᱹᱭᱱᱟᱭ᱾ ᱟᱨ ᱦᱟᱱᱛᱮ ᱨᱮ ᱠᱚᱭᱮᱞ ᱨᱟᱜᱮᱜᱼᱟ ᱚᱱᱟ ᱫᱟᱨᱮ ᱨᱮ᱾ ᱚᱱᱟ ᱫᱟᱨᱮ ᱨᱟᱜᱮᱜᱼᱟᱭ ᱥᱮ ᱱᱚᱜᱼᱚ ᱱᱚᱣᱟ ᱫᱟᱨᱮ ᱨᱮ ᱨᱟᱜᱮᱜᱼᱟᱭ ᱮᱱᱛᱮ᱾ ᱥᱮ ᱱᱚᱰᱮ ᱫᱟᱨᱮ ᱢᱮᱱᱟᱜ ᱫᱚ, ᱠᱚᱭᱮᱞ ᱨᱟᱜᱮᱜᱼᱟ᱾ ᱠᱩᱦᱩ ᱠᱩᱦᱩ᱾ ᱱᱚᱛᱮ ᱨᱮ ᱪᱤᱞᱤ ᱪᱮᱬᱮ ᱪᱚ ᱩᱰᱟᱹᱣ ᱠᱟᱛᱮ ᱦᱤᱡᱩᱜ ᱠᱟᱱᱟᱭ᱾ ᱦᱟᱹᱱᱤ ᱛᱟᱹᱨᱤᱡ, ᱱᱚᱜᱼᱚᱭ ᱛᱟᱹᱨᱤᱡ ᱱᱩᱭ ᱠᱚᱜ ᱠᱟᱱᱟᱭ ᱯᱟᱞᱮᱱ᱾ ᱠᱚᱜ ᱠᱟᱱᱟᱭ᱾ ᱠᱚᱭᱮᱞ ᱨᱟᱜᱮᱜᱼᱟ ᱚᱱᱛᱮ ᱨᱮ, ᱟᱹᱰᱤ ᱪᱮᱦᱨᱟ ᱟᱸᱡᱚᱢᱚᱜ ᱠᱟᱱᱟ᱾ ᱠᱩᱦᱩ᱾ ᱱᱚᱜᱼᱚᱭ ᱠᱤᱥᱱᱤ᱾ ᱪᱚᱞᱚ, ᱱᱤᱛᱚᱜ ᱫᱚ ᱤᱧ ᱞᱟᱛᱟᱨ ᱥᱮᱫ ᱤᱧ ᱟᱬᱜᱚᱱᱟ᱾ ᱨᱟᱪᱟ ᱫᱚ ᱟᱹᱣᱨᱤᱧ ᱡᱚᱜᱟ ᱥᱮ, ᱱᱤᱠᱟᱹ ᱠᱟᱹᱞᱤ ᱚᱸᱰᱮ ᱫᱩᱲᱩᱵ ᱟᱠᱟᱱᱟ᱾ ᱟᱨ ᱯᱚᱨᱮᱛᱮ ᱡᱚᱜ ᱦᱩᱭᱩᱜᱼᱟ᱾ ᱧᱤᱫᱟᱹ ᱦᱤᱞᱳᱜ ᱫᱟᱠᱟ ᱪᱚᱸᱫᱟ ᱞᱟᱜᱼᱟ ᱞᱮ ᱥᱮ, ᱱᱚᱰᱮ ᱚᱠᱟ ᱡᱚᱠᱷᱚᱡ ᱪᱚᱸᱫᱟ ᱟᱞᱮ, ᱟᱹᱭᱩᱵ ᱵᱮᱲᱟ ᱫᱚ ᱱᱚᱰᱮ ᱜᱮ ᱪᱚᱸᱫᱟ ᱟᱞᱮ, ᱥᱮᱛᱟᱜ ᱵᱮᱲᱟ ᱨᱮᱫᱚ᱾ ᱟᱨ ᱚᱱᱛᱮ ᱨᱮ ᱪᱮᱬᱮ ᱛᱟᱦᱮᱸ ᱞᱮ ᱚᱠᱟᱭᱮᱱᱟ? ᱦᱟᱹᱱᱤ ᱪᱤᱞᱤ ᱦᱤᱡᱩᱜ ᱠᱟᱱᱟ, ᱪᱤᱞᱤ ᱪᱮᱬᱮ ᱠᱟᱱ ᱪᱚ, ᱜᱤᱫᱤ ᱠᱟᱱᱟ, ᱪᱤᱞᱤ ᱠᱟᱱᱟ? ᱟᱨ ᱚᱸᱰᱮ ᱜᱤᱫᱽᱨᱟᱹ ᱢᱮᱱᱟᱜ ᱠᱚᱣᱟ᱾ ᱟᱨ ᱩᱱᱠᱩ ᱛᱤᱱᱟᱹᱜ ᱰᱷᱮᱨ ᱚᱸᱰᱮ ᱠᱟᱰᱟ ᱰᱟᱹᱝᱨᱤ ᱢᱮᱱᱟᱜ ᱠᱚᱣᱟ, ᱫᱚᱢᱮ ᱥᱟᱸᱜᱮ ᱚᱱᱟ ᱤᱭᱟᱹ ᱨᱮ᱾ ᱟᱹᱰᱤ ᱥᱟᱸᱜᱮ ᱚᱸᱰᱮ ᱰᱟᱹᱝᱨᱤ ᱢᱮᱱᱟᱜ ᱠᱚᱣᱟ᱾ ᱜᱳᱣᱟᱞ ᱤᱭᱟᱹᱜ ᱠᱟᱱᱟ ᱥᱮ, ᱟᱨ ᱱᱚᱛᱮ ᱨᱮ ᱜᱤᱫᱽᱨᱟᱹ ᱠᱚ ᱢᱮᱱᱟᱜ ᱠᱚᱣᱟ᱾ ᱪᱚᱞᱚ, ᱨᱟᱪᱟ ᱫᱚ ᱯᱚᱨᱮ ᱛᱤᱧ ᱡᱚᱜᱟ ᱥᱮ, ᱥᱮᱛᱟᱜ ᱵᱮᱲᱟ ᱫᱚᱢᱮ ᱦᱚᱨᱚᱵᱚᱨᱚ, ᱚᱱᱟ ᱜᱮ ᱥᱮᱛᱟᱜ ᱵᱮᱲᱟ ᱫᱚ ᱵᱞᱚᱜ ᱵᱷᱤᱰᱤᱭᱳ ᱠᱚᱫᱚ ᱵᱟᱹᱧ ᱠᱚᱨᱟᱣᱟ᱾ ᱪᱤᱞᱤ ᱨᱟᱴᱟ ᱯᱟᱴᱟᱭ᱾ ᱯᱚᱨᱮᱛᱮ ᱡᱚᱜᱟᱹᱧ, ᱢᱟᱲᱟᱝ ᱤᱥᱤᱱ ᱵᱟᱥᱟᱝ ᱠᱟᱜ ᱞᱮ᱾ ᱜᱟᱛᱮ ᱠᱚ, ᱚᱱᱛᱮ ᱠᱷᱚᱡ ᱫᱚᱧ ᱦᱮᱡ ᱮᱱᱟ᱾ ᱱᱚᱜᱼᱚᱭ ᱱᱤᱛᱚᱜ ᱫᱚ ᱨᱩᱢ ᱤᱧ ᱵᱚᱞᱚᱱ ᱠᱟᱱᱟ᱾ ᱵᱟᱵᱟ ᱜᱤᱛᱤᱡ ᱟᱠᱟᱱ ᱜᱮᱭᱟ, 8ᱴᱟ ᱯᱚᱨᱮ ᱵᱮᱨᱮᱫ ᱟᱭ ᱥᱮ᱾ ᱟᱨ ᱱᱚᱛᱮ ᱨᱮ ᱟᱭᱳ ᱜᱤᱛᱤᱡ ᱟᱠᱟᱱ ᱜᱮᱭᱟ, ᱢᱟᱹᱭ ᱜᱤᱛᱤᱡ ᱟᱠᱟᱱ ᱜᱮᱭᱟᱭ᱾ ᱟᱠᱚ ᱠᱚ ᱦᱮᱸ ᱥᱮ᱾ ᱟᱨ ᱱᱤᱛᱚᱜ ᱪᱚᱞᱚ ᱤᱧ ᱟᱴᱟᱧ ᱥᱤᱯᱤᱭᱟ ᱟᱨ ᱩᱥᱠᱮ ᱵᱟᱫ ᱨᱩᱴᱤ᱾ ᱨᱩᱴᱤᱧ ᱵᱮᱱᱟᱣᱟ ᱟᱨ ᱩᱥᱠᱮ ᱵᱟᱫ ᱩᱛᱩ᱾ ᱱᱤᱭᱟᱹ ᱵᱮᱱᱟᱣ ᱞᱮᱠᱷᱟᱱ ᱤᱧᱟᱹᱜ ᱛᱮᱜᱮ ᱴᱟᱭᱤᱢ ᱦᱚᱸ ᱦᱩᱭ ᱡᱟᱣᱨᱟᱜᱼᱟ ᱡᱚᱞᱫᱤ, ᱦᱮᱸ ᱥᱮ᱾ ᱟᱨ ᱱᱚᱛᱮ ᱨᱮ ᱱᱚᱜᱼᱚᱭ ᱥᱮ ᱫᱟᱠᱟ ᱦᱚᱸᱛᱤᱧ ᱠᱷᱟᱫ ᱠᱷᱟᱫ ᱦᱮᱰᱮᱡ ᱠᱟᱱᱟ, ᱤᱥᱤᱱ ᱡᱟᱣᱨᱟᱜ ᱠᱟᱱᱟ ᱯᱟᱞᱮᱱ ᱦᱟᱸᱜ, ᱦᱮᱸ ᱥᱮ᱾ ᱟᱨ ᱴᱷᱤᱠ ᱜᱟᱛᱮ ᱠᱚ, ᱛᱮᱦᱮᱧᱟᱜ ᱵᱷᱤᱰᱤᱭᱳ ᱠᱚᱫᱚ ᱱᱤᱝᱠᱟᱹ ᱜᱮ ᱛᱟᱦᱮᱸ ᱠᱟᱱᱟ᱾ ᱡᱩᱫᱤ ᱛᱮᱦᱮᱧ ᱵᱷᱤᱰᱤᱭᱳ ᱯᱮ ᱠᱩᱥᱤᱭᱟᱜ ᱠᱷᱟᱱ ᱫᱚ ᱛᱟᱵᱚ ᱞᱟᱭᱤᱠ ᱠᱟᱜ ᱯᱮ, ᱟᱨ ᱪᱮᱱᱮᱞ ᱠᱚᱨᱮ ᱡᱟᱦᱟᱸᱭ ᱜᱮᱯᱮ ᱱᱟᱣᱟ ᱜᱮᱭᱟ, ᱪᱮᱱᱮᱞ ᱠᱚ ᱛᱟᱵᱚ ᱥᱟᱵᱥᱠᱨᱟᱭᱤᱵ ᱯᱮ᱾ ᱱᱮᱠᱥᱴ ᱵᱷᱤᱰᱤᱭᱳ ᱨᱮ ᱟᱨᱚ᱾